ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱛᱮᱦᱮᱧ ᱤᱝᱨᱮᱡᱤ 5/5/2024 ᱢᱟᱹᱦᱤᱛ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱠᱚ ᱢᱟᱱᱟᱣ ᱠᱮᱫᱟ ᱯᱩᱨᱵᱚ ᱵᱚᱨᱫᱷᱚᱢᱟᱱ ᱡᱮᱞᱟ ᱠᱟᱞᱱᱟ 2 ᱱᱚᱢᱵᱚᱨ ᱥᱮᱱᱮᱨᱰᱟᱸᱜᱟ ᱟᱛᱳ ᱨᱮ᱾ ᱟᱨ ᱛᱟᱦᱮᱸ ᱠᱟᱱᱟᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱪᱷᱤᱢ ᱵᱚᱝᱜᱚ ᱯᱚᱱᱚᱛ ᱯᱟᱨᱟᱱᱤᱠ ᱰᱟᱠᱛᱟᱨ ᱮᱢ ᱥᱚᱨᱮᱱ, ᱛᱟᱦᱮᱸ ᱠᱟᱱᱟᱭ ᱯᱩᱨᱵᱚ ᱵᱚᱨᱫᱷᱚᱢᱟᱱ ᱡᱮᱞᱟ ᱯᱟᱨᱜᱟᱱᱟ ᱢᱟᱱᱚᱛᱟᱱ ᱵᱤᱡᱚᱭ ᱪᱚᱱᱫᱨᱚ ᱥᱚᱨᱮᱱ ᱥᱟᱶᱛᱮ ᱟᱭᱢᱟ ᱢᱟᱹᱡᱷᱤ ᱵᱟᱵᱟ ᱥᱟᱶᱛᱮ ᱢᱩᱞᱩᱠ ᱯᱟᱨᱜᱟᱱᱟ ᱵᱟᱵᱟ ᱠᱚ ᱛᱟᱦᱮᱸ ᱠᱟᱱ ᱜᱮᱭᱟ᱾ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜ ᱠᱟᱫᱟ ᱫᱟᱭᱟ ᱜᱮ᱾ ᱜᱩᱡᱩᱜ ᱠᱟᱱᱟ ᱱᱟᱵᱚ ᱦᱚᱲᱟᱜ ᱡᱟᱹᱛᱤ ᱫᱷᱚᱨᱚᱢ ᱫᱟᱨᱮ᱾ ᱪᱮᱫᱟᱜ ᱵᱟᱵᱚᱱ ᱨᱟᱜᱟ ᱫᱟᱫᱟ ᱫᱤᱫᱤ, ᱟᱵᱚ ᱚᱱᱟ ᱧᱮᱞᱛᱮ? ᱪᱮᱫᱟᱜ ᱵᱟᱵᱚᱱ ᱨᱟᱜᱟ ᱫᱟᱫᱟ ᱫᱤᱫᱤ, ᱟᱵᱚ ᱚᱱᱟ ᱧᱮᱞᱛᱮ? ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜ ᱠᱟᱫᱟ, ᱢᱤᱨᱩ ᱪᱮᱬᱮ ᱨᱟᱜ ᱠᱟᱫᱟ ᱫᱟᱭᱟ ᱜᱮ᱾ ᱢᱤᱨᱩ ᱪᱮᱬᱮ ᱨᱟᱜ ᱠᱟᱫᱟ ᱫᱟᱭᱟ ᱜᱮ᱾ ᱜᱩᱡᱩᱜ ᱠᱟᱱᱟ ᱱᱟᱵᱚ ᱦᱚᱲᱟᱜ ᱡᱟᱹᱛᱤ ᱫᱷᱚᱨᱚᱢ ᱫᱟᱨᱮ᱾ ᱪᱮᱫᱟᱜ ᱵᱟᱵᱚᱱ ᱨᱟᱜᱟ ᱫᱟᱫᱟ ᱫᱤᱫᱤ, ᱱᱟᱵᱚ ᱚᱱᱟ ᱧᱮᱞᱛᱮ? ᱪᱮᱫᱟᱜ ᱵᱟᱵᱚᱱ ᱨᱟᱜᱟ ᱫᱟᱫᱟ ᱫᱤᱫᱤ, ᱱᱟᱵᱚ ᱚᱱᱟ ᱧᱮᱞᱛᱮ? ᱪᱮᱫᱟᱜ ᱵᱟᱵᱚᱱ ᱨᱟᱜᱟ ᱫᱟᱫᱟ ᱫᱤᱫᱤ, ᱟᱵᱚ ᱚᱱᱟ ᱧᱮᱞᱛᱮ? ᱟᱹᱰᱤ ᱟᱭᱢᱟ ᱥᱟᱨᱦᱟᱣ ᱜᱚᱱᱮᱥ ᱪᱚᱱᱫᱨᱚ ᱢᱩᱨᱢᱩ᱾ ᱟᱹᱰᱤ ᱢᱟᱱᱮ ᱜᱩᱨᱩ ᱜᱚᱢᱠᱮᱭᱟᱜ ᱪᱮᱛᱟᱱ ᱛᱮ ᱱᱚᱜᱼᱚᱭ ᱡᱮ ᱩᱱᱤᱭᱟᱜ ᱚᱱᱚᱬᱦᱮ ᱛᱟᱞᱟᱛᱮ, ᱥᱮᱨᱮᱧ ᱛᱟᱞᱟᱛᱮ ᱟᱹᱰᱤ ᱱᱟᱯᱟᱭ, ᱢᱟᱱᱮ ᱚᱱᱛᱚᱨ ᱵᱷᱤᱡᱟᱹᱣ ᱞᱮᱠᱟᱭ ᱥᱮᱨᱮᱧᱟᱜ ᱵᱚᱱᱟᱭ, ᱱᱚᱣᱟ ᱞᱟᱹᱜᱤᱫ ᱟᱹᱰᱤ ᱟᱹᱰᱤ ᱥᱟᱨᱦᱟᱣ ᱥᱟᱶᱛᱮ ᱨᱚᱲ ᱠᱮᱫᱟᱭ᱾ ᱟᱫᱚ ᱱᱚᱜᱼᱚᱭ ᱡᱮ ᱟᱵᱚ ᱛᱮᱦᱮᱧ ᱡᱮᱴᱩᱠᱩ ᱦᱚᱲ ᱵᱤᱵᱷᱤᱱᱱᱚ ᱯᱨᱟᱱᱛᱚ ᱠᱚ ᱯᱟᱞᱚᱱᱮᱫ ᱨᱮᱦᱚᱸ, ᱟᱵᱚ ᱡᱮ ᱛᱟᱨᱟᱥᱤᱧ ᱵᱮᱲᱟ ᱨᱮᱦᱚᱸ ᱱᱚᱣᱟ ᱵᱚᱱ ᱢᱟᱱᱟᱣ ᱵᱟᱛᱟᱣ ᱠᱮᱫᱟ, ᱱᱚᱣᱟ ᱦᱚᱸ ᱟᱹᱰᱤ ᱟᱭᱢᱟ ᱥᱟᱨᱦᱟᱣ᱾ ᱟᱨ ᱜᱩᱨᱩ ᱜᱚᱢᱠᱮ ᱟᱵᱚᱣᱟᱜ ᱱᱚᱣᱟ ᱟᱭᱟᱜ ᱟᱵᱚᱣᱟᱜ ᱜᱚᱰ ᱡᱚᱦᱟᱨ ᱟᱵᱚ ᱵᱚᱱ ᱮᱢᱟᱜ ᱛᱟᱭᱟ, ᱚᱱᱟ ᱟᱛᱟᱝ ᱠᱮᱫ ᱛᱟᱵᱚᱱᱟᱭ᱾ ᱱᱚᱣᱟ ᱞᱟᱹᱜᱤᱫ ᱟᱵᱚ ᱧᱟᱢᱮᱫ ᱵᱚᱱᱟᱭ᱾ ᱵᱟᱹᱵᱩ ᱦᱚᱸ ᱟᱹᱰᱤ ᱟᱭᱢᱟ ᱥᱟᱨᱦᱟᱣ ᱮᱢ ᱪᱟᱞ ᱟᱫᱮᱭᱟ᱾ ᱟᱨ ᱵᱷᱟᱨᱚᱛ ᱡᱟᱠᱟᱛ ᱵᱤᱨᱥᱟ ᱯᱟᱨᱜᱟᱱᱟ ᱢᱚᱦᱚᱞ, ᱟᱵᱚ ᱱᱚᱣᱟ ᱠᱟᱞᱞᱟ 2 ᱱᱚᱢᱵᱚᱨ ᱢᱩᱞᱩᱠ ᱟᱨ ᱯᱩᱨᱵᱚ ᱵᱚᱨᱫᱷᱚᱢᱟᱱ ᱡᱮᱞᱟ ᱠᱚ ᱯᱟᱦᱴᱟ ᱥᱮᱫ᱾ ᱟᱫᱚ ᱡᱟᱭᱦᱳᱠ, ᱢᱩᱪᱟᱹᱫ ᱨᱮ ᱟᱵᱚ ᱠᱚ ᱥᱟᱢᱟᱝ ᱨᱮ ᱯᱩᱨᱩᱫᱷᱩᱞ ᱥᱩᱥᱟᱹᱨᱤᱭᱟᱹ ᱢᱮᱱᱟᱭ ᱛᱟᱵᱚᱱᱟ, ᱡᱟᱦᱟᱸᱭ ᱫᱚ ᱜᱚᱵᱮᱥᱣᱚᱨ ᱢᱟᱱᱰᱤ᱾ ᱩᱱᱤ ᱦᱚᱸ ᱢᱤᱫ ᱵᱟᱨ ᱠᱟᱛᱷᱟ, ᱩᱱᱤ ᱟᱹᱰᱤ ᱞᱟᱹᱲᱦᱟᱹᱭᱟᱱ ᱠᱚᱲᱟ ᱠᱟᱱᱟᱭ, ᱡᱟᱦᱟᱸ ᱫᱚ ᱦᱩᱭᱩᱜ ᱠᱟᱱᱟ ᱵᱷᱟᱨᱚᱛ ᱫᱤᱥᱚᱢ ᱞᱟᱹᱜᱤᱫ, ᱡᱷᱟᱲᱠᱷᱚᱸᱰ ᱯᱚᱱᱚᱛ ᱞᱟᱹᱜᱤᱫ ᱞᱟᱹᱲᱦᱟᱹᱭ ᱦᱚᱸ ᱫᱚᱢᱮ ᱞᱟᱹᱲᱦᱟᱹᱭ ᱠᱟᱱᱟᱭ᱾ ᱟᱨ ᱟᱵᱚ ᱡᱟᱦᱟᱸ ᱟᱹᱫᱤᱵᱟᱹᱥᱤ ᱠᱚ ᱞᱟᱹᱜᱤᱫ ᱡᱟᱦᱟᱸ ᱨᱟᱡᱽ ᱫᱤᱥᱚᱢ ᱛᱮᱭᱟᱨ ᱟᱠᱟᱱᱟ ᱡᱷᱟᱲᱠᱷᱚᱸᱰ, ᱡᱷᱟᱲᱠᱷᱚᱸᱰ ᱞᱟᱹᱜᱤᱫ ᱦᱚᱸ ᱞᱟᱹᱲᱦᱟᱹᱭ ᱠᱟᱱ ᱛᱟᱵᱚᱱᱟᱭ JMM ᱛᱟᱞᱟᱛᱮ᱾ ᱟᱫᱚ ᱩᱱᱤ ᱜᱮ ᱢᱤᱫ ᱵᱟᱨ ᱠᱟᱛᱷᱟ ᱞᱟᱹᱭ᱾ ᱡᱷᱚᱛᱚ ᱥᱟᱱᱟᱢ ᱵᱚᱭᱦᱟ ᱠᱚ ᱡᱚᱦᱟᱨ ᱥᱮ ᱫᱩᱞᱟᱹᱲ ᱮᱢ ᱠᱟᱛᱮ ᱢᱤᱫ ᱵᱟᱨ ᱠᱟᱛᱷᱟᱧ ᱢᱮᱱᱮᱫ ᱛᱟᱵᱚᱱᱟ᱾ ᱪᱮᱫᱟᱜ ᱥᱮ ᱜᱩᱨᱩ ᱜᱚᱢᱠᱮ ᱫᱚ ᱡᱷᱚᱛᱚ ᱜᱮ, ᱡᱟᱦᱟᱸᱭ ᱠᱚ ᱰᱟᱠᱛᱟᱨ ᱵᱟᱹᱵᱩ ᱦᱚᱸ, ᱜᱚᱱᱮᱥ ᱵᱟᱹᱵᱩ ᱦᱚᱸ, ᱵᱤᱡᱚᱭ ᱵᱟᱹᱵᱩ ᱦᱚᱸ, ᱥᱩᱠᱞᱟᱞ ᱵᱟᱹᱵᱩ ᱦᱚᱸ, ᱥᱟᱱᱟᱢ ᱠᱚᱜᱮ ᱠᱚ ᱞᱟᱹᱭ ᱠᱮᱫ ᱛᱟᱵᱚᱱᱟ᱾ ᱚᱱᱟ ᱠᱚᱫᱚ ᱡᱟᱠ ᱜᱮ, ᱤᱧ ᱫᱚ ᱢᱤᱫᱴᱟᱝ ᱥᱚᱝᱵᱤᱫᱷᱟᱱ ᱨᱮᱱᱟᱜ ᱠᱟᱛᱷᱟᱧ ᱢᱮᱱᱮᱫ ᱛᱟᱵᱚᱱᱟ᱾ ᱛᱮᱦᱮᱧ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱛᱮᱦᱮᱧ ᱡᱮ ᱟᱵᱚ ᱚᱥᱴᱚᱢ ᱛᱚᱯᱚᱥᱤᱞᱤ ᱨᱮ ᱵᱚᱞᱚ ᱟᱠᱟᱱ ᱫᱚ, ᱱᱚᱣᱟ ᱠᱷᱟᱹᱛᱤᱨ ᱟᱹᱰᱤ ᱨᱟᱹᱥᱠᱟᱹ ᱠᱟᱱᱟ᱾ ᱟᱨ ᱛᱮᱦᱮᱧ ᱩᱱᱟᱹᱜ ᱠᱟᱛᱷᱟ ᱫᱚ ᱵᱮᱥᱤ ᱵᱟᱹᱧ ᱞᱟᱹᱭ ᱛᱟᱵᱚᱱᱟ, ᱢᱤᱫ ᱵᱟᱨ ᱠᱟᱛᱷᱟᱧ ᱢᱮᱱᱮᱫ ᱛᱟᱵᱚᱱᱟ ᱡᱮ ᱟᱵᱚᱣᱟᱜ ᱵᱷᱟᱥᱟ ᱡᱟᱦᱟᱸ ᱛᱮᱦᱮᱧ ᱦᱤᱱᱫᱤ ᱵᱚᱞᱚ, ᱛᱮᱦᱮᱧ ᱤᱭᱟᱹ ᱵᱚᱞᱚ, ᱱᱚᱣᱟ ᱵᱟᱝᱞᱟ ᱵᱚᱞᱚ, ᱩᱲᱤᱥᱥᱟ ᱵᱚᱞᱚ, ᱵᱤᱦᱟᱨ ᱵᱚᱞᱚ, ᱠᱤᱱᱛᱩ ᱟᱵᱚ ᱫᱚ ᱚᱞ ᱤᱱᱰᱤᱭᱟ ᱛᱮᱦᱮᱧ ᱥᱤᱠᱨᱤᱛᱤ ᱵᱚᱱ ᱧᱟᱢ ᱟᱠᱟᱫᱟ, ᱚᱞ ᱤᱱᱰᱤᱭᱟ ᱨᱮ ᱱᱚᱣᱟ ᱪᱟᱹᱞᱩᱜᱼᱟ᱾ ᱠᱤᱱᱛᱩ ᱛᱮᱦᱮᱧ ᱵᱟᱝᱞᱟ ᱮᱠᱷᱚᱱ ᱟᱧᱪᱚᱞᱤᱠ ᱵᱷᱟᱥᱟ ᱢᱮᱱᱟᱜᱼᱟ, ᱵᱟᱝᱞᱟ ᱨᱮᱱᱟᱜ ᱠᱳᱱᱳ ᱜᱚᱨᱚᱵᱽ ᱵᱟᱹᱱᱩᱜᱼᱟ᱾ ᱛᱮᱦᱮᱧ ᱵᱟᱹᱱᱩᱜᱼᱟ, ᱩᱲᱤᱥᱥᱟ ᱨᱮᱱᱟᱜ ᱵᱟᱹᱱᱩᱜᱼᱟ, ᱚᱠᱟ ᱨᱮᱦᱚᱸ ᱵᱟᱹᱱᱩᱜᱼᱟ᱾ ᱡᱤᱛᱠᱟᱹᱨ, ᱡᱤᱛᱠᱟᱹᱨ᱾ ᱯᱚᱱᱰᱤᱛ ᱨᱚᱜᱷᱩᱱᱟᱛᱷ ᱢᱩᱨᱢᱩ ᱡᱤᱛᱠᱟᱹᱨ, ᱡᱤᱛᱠᱟᱹᱨ᱾ ᱜᱚᱨᱚᱵᱽ ᱫᱚ ᱟᱫᱚ ᱵᱚᱭᱦᱟ ᱠᱚ ᱪᱮᱫ ᱦᱚᱸ ᱵᱟᱹᱱᱩᱜᱼᱟ᱾ ᱡᱚᱦᱟᱨ ᱛᱟᱵᱚᱱ᱾ ᱯᱚᱱᱰᱤᱛ ᱨᱚᱜᱷᱩᱱᱟᱛᱷ ᱢᱩᱨᱢᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱹᱢᱤ ᱦᱚᱨᱟ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱠᱩᱠᱢᱩ ᱠᱟᱹᱢᱤ ᱦᱚᱨᱟ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱥᱟᱱᱟᱢ ᱠᱷᱮᱨᱣᱟᱞ ᱠᱚ ᱡᱩᱢᱤᱫᱚᱜ ᱯᱮ᱾ ᱡᱩᱢᱤᱫᱚᱜ ᱯᱮ, ᱡᱩᱢᱤᱫᱚᱜ ᱯᱮ᱾ ᱥᱟᱱᱟᱢ ᱠᱷᱮᱨᱣᱟᱞ ᱠᱚ ᱢᱤᱫ ᱥᱟᱝᱛᱮ ᱢᱤᱫ ᱰᱟᱦᱟᱨ ᱛᱮᱵᱚᱱ ᱛᱟᱲᱟᱢᱟ᱾ ᱛᱟᱲᱟᱢᱟᱵᱚᱱ, ᱛᱟᱲᱟᱢᱟᱵᱚᱱ᱾ ᱥᱟᱱᱟᱢ ᱠᱚ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱵᱚᱱ ᱥᱮᱬᱟᱭᱟ᱾ ᱥᱮᱬᱟᱭᱟᱵᱚᱱ, ᱥᱮᱬᱟᱭᱟᱵᱚᱱ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱛᱮᱦᱮᱧᱟᱜ 5ᱭ ᱢᱮ 2024 ᱥᱟᱞ ᱨᱮᱱᱟᱜ ᱡᱟᱦᱟᱸ 5ᱭ ᱢᱮ ᱛᱮᱦᱮᱧ ᱢᱟᱱᱟᱣ ᱵᱟᱛᱟᱣ ᱦᱩᱭᱱᱟ, ᱥᱟᱨ ᱮᱱᱟ, ᱥᱟᱹᱜᱩᱱ ᱮᱱᱟ, ᱢᱮᱱᱠᱷᱟᱱ ᱥᱟᱱᱟᱢ ᱠᱚᱜᱮ ᱡᱚᱦᱟᱨ᱾ ᱟᱫᱚ ᱜᱟᱞᱢᱟᱨᱟᱣ ᱫᱚ ᱱᱚᱰᱮ ᱜᱮ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾